ᱦᱟᱭ ᱯᱷᱨᱮᱱᱰ, ᱥᱤ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱮᱛᱚᱦᱚᱵ ᱠᱟᱱᱟ᱾ ᱱᱚᱣᱟ ᱵᱷᱤᱰᱤᱭᱳ ᱧᱮᱞ ᱢᱩᱪᱟᱹᱫ ᱛᱟᱵᱚᱱ ᱯᱮ, ᱛᱚᱵᱮ ᱟᱹᱱᱤᱡ ᱜᱮ ᱥᱤᱵᱤᱞ ᱥᱟᱵᱟᱜ ᱫᱚᱯᱮ ᱵᱩᱡᱷᱟᱹᱣ ᱛᱟᱵᱚᱱᱟ᱾ ᱠᱚᱢᱮᱱᱴ ᱯᱮ ᱟᱨ ᱥᱮᱭᱟᱨ ᱯᱮ, ᱛᱚᱵᱮ ᱟᱹᱱᱤᱡ ᱜᱮ ᱛᱟᱭᱱᱚᱢ ᱫᱟᱨᱟᱢ ᱨᱮᱭᱟᱜ ᱵᱷᱤᱰᱤᱭᱳ ᱨᱮᱭᱟᱜ ᱥᱤᱵᱤᱞ ᱥᱟᱵᱟᱜ ᱟᱨᱦᱚᱸ ᱯᱮ ᱵᱩᱡᱷᱟᱹᱣ ᱧᱟᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱮᱛᱚᱦᱚᱵᱮᱫ ᱛᱟᱵᱚᱱᱟ᱾ ᱥᱤᱠᱟᱱᱫᱟᱨ ᱢᱳᱵᱟᱭᱤᱞ ᱫᱚᱠᱟᱱ, ᱰᱤᱡᱤᱴᱟᱞ ᱥᱴᱩᱰᱤᱭᱳ ᱨᱮᱞᱮ ᱥᱮᱴᱮᱨ ᱠᱟᱱᱟ᱾ ᱱᱚᱜᱼᱚ ᱱᱚᱰᱮ ᱥᱟᱢᱱᱮ ᱨᱮ ᱧᱮᱞᱚᱜᱚᱜ ᱠᱟᱱ ᱱᱩᱭ ᱫᱚ ᱱᱚᱣᱟ ᱫᱚᱠᱟᱱ ᱨᱮᱱ ᱢᱟᱹᱞᱤᱠ᱾ ᱚᱸᱰᱮ ᱠᱟᱜᱚᱡᱽ ᱯᱚᱛᱨᱚ ᱡᱮᱨᱚᱠᱥ ᱠᱚ ᱤᱫᱤ ᱦᱩᱭᱩᱜ ᱠᱟᱱᱟ᱾ ᱱᱚᱣᱟ ᱨᱮ ᱱᱚᱝᱠᱟ ᱧᱮᱞᱚᱜ ᱠᱟᱱ ᱥᱟᱢᱱᱮ ᱨᱮ, ᱚᱱᱟ ᱫᱚ ᱪᱟᱞᱟᱣᱱᱟ ᱫᱚᱢᱠᱟ ᱛᱮ, ᱟᱨ ᱱᱟᱛᱮ ᱱᱚᱜᱼᱚ ᱱᱚᱛᱮ ᱫᱚ, ᱱᱚᱛᱮ ᱧᱮᱞᱚᱜ ᱠᱟᱱ ᱚᱱᱟ ᱫᱚ ᱯᱟᱹᱠᱩᱲ ᱥᱮᱫ᱾ ᱱᱚᱣᱟ ᱢᱮᱱ ᱨᱳᱰ ᱠᱟᱱᱟ ᱯᱟᱹᱠᱩᱲ ᱫᱚᱢᱠᱟ ᱨᱮᱭᱟᱜ, ᱯᱮ ᱧᱮᱞ ᱫᱟᱲᱮᱭᱟᱜ ᱠᱟᱱ ᱜᱮᱭᱟ᱾ ᱱᱚᱸᱰᱮ ᱫᱚ ᱫᱚᱠᱟᱱ ᱠᱟᱱᱟ, ᱱᱚᱸᱰᱮ ᱜᱮ ᱦᱮᱡ ᱦᱩᱭ ᱠᱟᱱᱟ᱾ ᱱᱚᱸᱰᱮ ᱠᱷᱚᱡ ᱫᱚ ᱢᱤᱫ ᱜᱷᱟᱹᱲᱤᱡ ᱵᱞᱚᱠ ᱥᱮᱫ ᱪᱟᱞᱟᱜ ᱦᱩᱭᱩᱜᱼᱟ, ᱧᱮᱞ ᱯᱮ᱾ ᱱᱚᱣᱟ ᱫᱚ ᱜᱳᱯᱤᱠᱟᱱᱫᱟᱨ ᱵᱞᱚᱠ ᱨᱳᱰ ᱪᱟᱞᱟᱜ ᱠᱟᱱᱟ, ᱱᱚᱝᱠᱟ ᱛᱮᱜᱮ ᱪᱟᱞᱟᱣ ᱠᱟᱱᱟ᱾ ᱜᱟᱹᱰᱤ ᱛᱮᱞᱮ ᱦᱮᱡ ᱠᱟᱱᱟ, ᱤᱱᱟᱹᱜ ᱰᱷᱮᱨ ᱦᱚᱲ ᱧᱮᱞ ᱞᱮᱯᱮ, ᱟᱭᱢᱟ ᱰᱷᱮᱨ ᱞᱮ ᱱᱚᱜᱼᱚᱭ᱾ ᱜᱳᱯᱤᱠᱟᱱᱫᱟᱨ ᱯᱨᱚᱠᱷᱚᱸᱰ ᱨᱮᱭᱟᱜ ᱱᱟᱭᱟ ᱵᱤᱞᱰᱤᱝ ᱠᱚ ᱵᱮᱱᱟᱣ ᱮᱫᱟ, ᱯᱮ ᱧᱮᱞ ᱧᱟᱢᱮᱫ ᱠᱟᱱ ᱠᱷᱟᱡ JCB ᱛᱮ᱾ ᱟᱨ ᱚᱸᱰᱮ ᱱᱚᱝᱠᱟ ᱛᱮᱫᱚ ᱱᱚᱣᱟ ᱫᱚ ᱯᱷᱤᱞᱰ ᱠᱟᱱᱟ, ᱜᱳᱯᱤᱠᱟᱱᱫᱟᱨ ᱢᱚᱭᱫᱟᱱ ᱯᱷᱤᱞᱰ᱾ ᱱᱚᱸᱰᱮ ᱫᱚ ᱵᱤᱠᱟᱥ ᱵᱷᱚᱵᱚᱱ ᱠᱟᱱᱟ, ᱱᱚᱜᱼᱚᱭ ᱢᱟᱨᱮ ᱪᱟᱵᱟᱣ ᱠᱟᱱᱟ᱾ ᱱᱚᱣᱟ ᱫᱚ ᱜᱳᱯᱤᱠᱟᱱᱫᱟᱨ ᱯᱨᱚᱠᱷᱚᱸᱰ ᱨᱮᱭᱟᱜ ᱠᱨᱤᱥᱤ ᱛᱟᱠᱱᱤᱠᱤ ᱥᱩᱪᱱᱟ ᱠᱮᱱᱫᱨᱚ ᱜᱳᱯᱤᱠᱟᱱᱫᱟᱨ ᱠᱟᱱᱟ᱾ ᱱᱚᱸᱰᱮ ᱫᱚ ᱤᱛᱟᱹ ᱠᱚ ᱟᱨ ᱠᱷᱟᱫᱽ ᱠᱚᱠᱚ ᱮᱢᱚᱜ ᱠᱟᱱᱟ᱾ ᱜᱳᱯᱤᱠᱟᱱᱫᱟᱨ ᱦᱟᱹᱴᱤᱭᱟᱹ ᱨᱮᱭᱟᱜ ᱥᱩᱠᱨᱤ ᱡᱤᱞ ᱱᱚᱜᱼᱚᱭ ᱧᱮᱞ ᱯᱮ ᱛᱤᱱᱟᱹᱜ ᱪᱚᱨᱵᱤ᱾ ᱟᱨ ᱱᱩᱠᱤᱱ ᱵᱟᱨᱭᱟ ᱢᱤᱥᱛᱨᱤ ᱜᱮᱜᱮᱫ ᱠᱤᱱ᱾ ᱱᱚᱣᱟ ᱫᱚ ᱦᱟᱹᱠᱩ ᱵᱟᱡᱟᱨ, ᱦᱟᱹᱠᱩ᱾ ये वाला? 180। 180। ᱟᱨ ᱤᱴᱷᱚ? 160। ᱜᱳᱯᱤᱠᱟᱱᱫᱟᱨ ᱨᱮᱱ ᱦᱟᱹᱠᱩ ᱵᱟᱡᱟᱨ ᱦᱟᱹᱴᱤᱭᱟᱹ᱾ ᱯᱮᱸᱭᱟᱡᱽ ᱢᱚᱥᱞᱟ ᱫᱚᱠᱟᱱ ᱠᱚ ᱦᱟᱛᱟᱣ ᱦᱚᱲ ᱦᱚᱸ ᱢᱮᱱᱟᱜ ᱠᱚᱣᱟ᱾ ᱱᱚᱛᱮ ᱫᱚ ᱠᱤᱪᱨᱤᱡ ᱫᱚᱠᱟᱱ᱾ ᱛᱚ, ᱱᱚᱣᱟ ᱫᱚ ᱠᱤᱪᱨᱤᱡ ᱫᱚᱠᱟᱱ ᱠᱟᱱᱟ᱾ ᱥᱟᱹᱲᱤ, ᱞᱩᱝᱜᱤ, ᱯᱷᱚᱨᱚᱠ, ᱥᱠᱟᱨᱴ, ᱡᱟᱹᱨᱥᱤ ᱯᱮᱱᱴ ᱟᱨ ᱣᱟᱜᱮᱨᱟ ᱣᱟᱜᱮᱨᱟ ᱠᱚ ᱫᱩᱲᱩᱵ ᱵᱟᱲᱟ ᱟᱠᱟᱱᱟ᱾ ᱚᱱᱮ ᱚᱸᱰᱮ ᱫᱚ ᱢᱤᱥᱛᱨᱤ, ᱫᱚᱨᱡᱤ ᱢᱤᱥᱛᱨᱤ ᱚᱲᱮᱡᱟᱜ ᱠᱚᱭ ᱨᱚᱜ ᱵᱟᱲᱟᱭᱟ᱾ ᱚᱸᱰᱮ ᱫᱚ ᱴᱚᱨᱪ ᱦᱟᱹᱴᱤᱭᱟᱹ, ᱴᱚᱨᱪ, ᱪᱷᱟᱛᱟᱨ, ᱫᱟᱜ ᱫᱤᱱ ᱛᱤᱭᱳᱜ ᱮᱱᱟ, ᱪᱷᱟᱛᱟᱨ ᱠᱚ ᱟᱹᱰᱤ ᱠᱟᱡᱟᱠ ᱠᱚ ᱟᱹᱜᱩ ᱵᱟᱲᱟ ᱟᱠᱟᱫᱟ᱾ ᱥᱤᱠᱟᱱᱫᱟᱨ ᱦᱟᱹᱴᱤᱭᱟᱹ ᱨᱮᱭᱟᱜ ᱪᱷᱟᱹᱯᱨᱤ, ᱦᱟᱴ ᱪᱷᱟᱹᱯᱨᱤ, ᱱᱚᱜᱼᱚ ᱱᱚᱝᱠᱟ᱾ ᱪᱟᱯᱚᱞ ᱫᱚᱠᱟᱱ᱾ ᱧᱮᱞ ᱛᱟᱵᱚᱱ ᱯᱮ᱾ ᱟᱢᱲᱟᱯᱟᱲᱟ ᱞᱮ ᱥᱮᱴᱮᱨ ᱮᱱᱟ᱾ ᱟᱢᱲᱟᱯᱟᱲᱟ ᱠᱟᱱᱟ ᱱᱤᱭᱟᱹ ᱫᱚ᱾ ᱟᱢᱲᱟᱯᱟᱲᱟ ᱠᱷᱚᱱ ᱞᱮ ᱨᱩᱣᱟᱹᱲᱚᱜ ᱠᱟᱱᱟ᱾